ᱡᱚᱦᱟᱨ ᱜᱮ ᱥᱟᱱᱟᱢ ᱦᱩᱫᱤᱥ ᱴᱤᱵᱷᱤ ᱨᱮᱱ ᱧᱮᱧᱮᱞᱤᱭᱟᱹ ᱠᱚ᱾ ᱤᱧ ᱜᱮ ᱞᱚᱵᱟᱱ ᱦᱟᱸᱥᱫᱟ᱾ ᱟᱥᱚᱜ ᱠᱟᱹᱱᱟᱹᱧ ᱥᱟᱱᱟᱢ ᱠᱚᱜᱮ ᱵᱮᱥ ᱵᱟᱲᱟ ᱜᱮ ᱦᱮᱱᱟᱜ ᱯᱮᱭᱟ ᱡᱟᱹᱱᱤᱡ, ᱟᱨ ᱵᱮᱥ ᱵᱟᱲᱟ ᱜᱮ ᱛᱟᱦᱮᱱ ᱯᱮ ᱵᱟᱲᱮ᱾ ᱱᱤᱛ ᱫᱚ ᱟᱸᱡᱚᱢ ᱛᱟᱵᱚᱱ ᱯᱮ ᱥᱟᱱᱛᱟᱲ ᱟᱹᱫᱤᱵᱟᱹᱥᱤ ᱠᱚ ᱥᱟᱞᱟᱜ ᱡᱚᱯᱲᱟᱣ ᱟᱠᱟᱱ ᱠᱷᱚᱵᱚᱨ᱾ ᱛᱮᱦᱮᱧ ᱫᱚ 15 ᱱᱚᱵᱷᱮᱢᱵᱚᱨ 2023᱾ ᱛᱮᱦᱮᱧ ᱫᱤᱱ ᱫᱚ ᱜᱚᱴᱟ ᱫᱤᱥᱚᱢ ᱨᱮᱱ ᱥᱟᱱᱛᱟᱲ ᱟᱹᱫᱤᱵᱟᱹᱥᱤ ᱜᱟᱛᱟᱠ ᱨᱮᱱ ᱥᱟᱱᱟᱢ ᱢᱟᱹᱱᱢᱤ ᱠᱚᱴᱷᱮᱱ ᱟᱹᱰᱤ ᱢᱟᱨᱟᱝ ᱜᱚᱨᱚᱵᱟᱱ ᱫᱤᱱ ᱠᱟᱱᱟ᱾ ᱜᱚᱨᱚᱵᱟᱱ ᱫᱤᱱ ᱫᱚ ᱱᱮᱜᱼᱮ ᱱᱤᱭᱟᱹ ᱠᱷᱟᱹᱛᱤᱨ ᱜᱤᱧ ᱞᱟᱹᱭᱫᱟ, 1875 ᱥᱟᱞ ᱨᱮᱱᱟᱜ 15 ᱱᱚᱵᱷᱮᱢᱵᱚᱨ ᱢᱟᱹᱦᱤᱛ ᱦᱤᱞᱳᱜ, ᱚᱨᱛᱷᱟᱛ ᱛᱮᱦᱮᱧ ᱫᱤᱱ ᱨᱮ, ᱫᱷᱟᱹᱨᱛᱤ ᱟᱵᱵᱟ ᱵᱤᱨ ᱵᱟᱱᱴᱟ ᱵᱤᱨᱥᱟ ᱢᱩᱱᱰᱟ ᱡᱚᱱᱚᱢ ᱫᱚ ᱦᱩᱭ ᱞᱮᱱᱟ᱾ ᱟᱨ ᱚᱱᱟ ᱠᱷᱟᱹᱛᱤᱨ ᱜᱮ ᱜᱚᱴᱟ ᱫᱤᱥᱚᱢ ᱨᱮᱱ ᱥᱟᱱᱛᱟᱲ ᱟᱹᱫᱤᱵᱟᱹᱥᱤ ᱜᱟᱛᱟᱠ ᱨᱮᱱ ᱥᱟᱱᱟᱢ ᱢᱟᱹᱱᱢᱤ ᱠᱚ ᱛᱮᱦᱮᱧ ᱫᱚ ᱱᱟᱱᱟ ᱦᱩᱱᱟᱹᱨ ᱚᱱᱩᱥᱴᱷᱟᱱ ᱛᱟᱞᱟᱛᱮ ᱛᱮᱦᱮᱧ ᱫᱤᱱ ᱫᱚᱠᱚ ᱢᱟᱱᱟᱣ ᱵᱟᱛᱟᱣ ᱮᱫᱟ᱾ ᱚᱠᱚᱭ ᱠᱚᱫᱚ ᱠᱚ ᱮᱱᱮᱡ ᱥᱮᱨᱮᱧ ᱮᱫᱟ, ᱚᱠᱚᱭ ᱠᱚᱫᱚ ᱱᱟᱴᱚᱠ ᱟᱵᱨᱤᱛᱤ ᱠᱚ ᱠᱚᱨᱟᱣ ᱮᱫᱟ, ᱚᱠᱚᱭ ᱠᱚᱫᱚ ᱢᱤᱪᱷᱤᱞ ᱢᱤᱴᱤᱝ ᱠᱚ ᱠᱚᱨᱟᱣ ᱮᱫᱟ, ᱟᱵᱟᱨ ᱚᱠᱚᱭ ᱠᱚᱫᱚ ᱱᱟᱱᱟ ᱦᱩᱱᱟᱹᱨ ᱥᱚᱨᱠᱟᱨᱤ ᱫᱚᱯᱛᱚᱨ ᱨᱮ ᱱᱟᱱᱟ ᱦᱩᱱᱟᱹᱨ ᱫᱟᱹᱵᱤ ᱤᱫᱤ ᱠᱟᱛᱮ ᱟᱱᱫᱳᱞᱚᱱ ᱫᱟᱠᱚ, ᱫᱷᱚᱨᱱᱟᱭ ᱫᱟᱠᱚ᱾ ᱱᱚᱜᱼᱚ ᱱᱚᱣᱟ ᱫᱤᱱ ᱫᱚ ᱟᱹᱰᱤ ᱜᱚᱨᱚᱵᱽ ᱥᱟᱞᱟᱜ, ᱟᱹᱰᱤ ᱡᱟᱠ ᱡᱚᱢᱚᱠ ᱥᱟᱞᱟᱜ ᱜᱚᱴᱟ ᱫᱤᱥᱚᱢ ᱨᱮ ᱢᱟᱱᱟᱣ ᱵᱟᱛᱟᱣ ᱦᱩᱭᱩᱜ ᱠᱟᱱᱟ᱾ ᱟᱯᱮ ᱥᱟᱱᱟᱢ ᱠᱚᱜᱮ ᱯᱮ ᱵᱟᱲᱟᱭ ᱛᱟᱵᱚᱱᱟ, 1875 ᱥᱟᱞ ᱨᱮᱱᱟᱜ 15 ᱱᱚᱵᱷᱮᱢᱵᱚᱨ ᱛᱟᱹᱨᱤᱠᱷ ᱨᱮ ᱵᱤᱨ ᱵᱟᱱᱴᱟ ᱵᱤᱨᱥᱟ ᱢᱩᱱᱰᱟ ᱡᱚᱱᱚᱢ ᱦᱩᱭ ᱠᱟᱱᱟ ᱡᱷᱟᱲᱠᱷᱚᱸᱰ ᱨᱟᱡᱽᱡᱚ ᱨᱮᱱᱟᱜ ᱠᱷᱩᱸᱴᱤ ᱡᱮᱞᱟ ᱨᱮ᱾ ᱟᱨ ᱟᱛᱳ ᱨᱮᱱᱟᱜ ᱧᱩᱛᱩᱢ ᱫᱚ ᱩᱞᱤᱭᱟ ᱟᱛᱳ᱾ ᱵᱟᱵᱟᱣᱟᱜ ᱧᱩᱛᱩᱢ ᱫᱚ ᱥᱚᱜᱽᱱᱟ ᱢᱩᱱᱰᱟ ᱟᱨ ᱜᱚᱜᱚᱣᱟᱜ ᱧᱩᱛᱩᱢ ᱫᱚ ᱥᱩᱢᱤ ᱟᱛᱳ᱾ ᱵᱤᱨᱥᱟ ᱢᱩᱱᱰᱟ ᱫᱚ ᱠᱷᱩᱵ ᱠᱚᱢ ᱩᱢᱮᱨ ᱠᱷᱚᱱ ᱜᱮ ᱟᱵᱚ ᱥᱟᱱᱛᱟᱲ ᱟᱹᱫᱤᱵᱟᱹᱥᱤ ᱠᱚ ᱪᱮᱛᱟᱱ ᱨᱮ ᱤᱝᱨᱮᱡᱽ ᱥᱚᱨᱠᱟᱨ ᱨᱮᱱ ᱡᱟᱦᱟᱸᱭ ᱡᱟᱞᱪᱟᱴᱟ ᱥᱮᱛᱟ, ᱡᱳᱛᱫᱟᱨ, ᱡᱚᱢᱤᱫᱟᱨ, ᱢᱚᱦᱟᱡᱚᱱ, ᱥᱩᱫᱠᱷᱳᱨ, ᱱᱩᱠᱩ ᱡᱟᱦᱟᱸ ᱱᱟᱦᱟᱪᱟᱨ ᱠᱚ ᱪᱟᱞᱟᱣᱮᱫ ᱛᱟᱦᱮᱸᱫ, ᱡᱩᱞᱩᱢ ᱠᱚ ᱪᱟᱞᱟᱣᱮᱫ ᱛᱟᱦᱮᱸᱫ, ᱚᱛᱛᱟᱪᱟᱨ ᱠᱚ ᱪᱟᱞᱟᱣᱮᱫ ᱛᱟᱦᱮᱸᱫ, ᱢᱤᱫᱴᱟᱝ ᱯᱚᱨ ᱢᱤᱫᱴᱟᱝ, ᱟᱨ ᱜᱚᱜᱚ ᱦᱚᱲ ᱠᱚ ᱪᱮᱛᱟᱱ ᱨᱮ ᱱᱟᱦᱟᱪᱟᱨ, ᱠᱷᱩᱵ ᱠᱚᱢ ᱩᱢᱮᱨ ᱠᱷᱚᱱ ᱜᱮ ᱵᱤᱨᱥᱟ ᱢᱩᱱᱰᱟ ᱫᱚ ᱵᱟᱭ ᱧᱮᱞ ᱥᱟᱦᱟᱣ ᱫᱟᱲᱮᱭᱟᱜ ᱠᱟᱱ ᱛᱟᱦᱮᱸᱫ᱾ ᱟᱨ ᱚᱱᱟ ᱠᱷᱟᱹᱛᱤᱨ ᱩᱱᱠᱩ ᱡᱳᱛᱫᱟᱨ, ᱡᱚᱢᱤᱫᱟᱨ, ᱢᱚᱦᱟᱡᱚᱱ, ᱥᱩᱫᱠᱷᱳᱨ, ᱟᱨ ᱤᱝᱨᱮᱡᱽ ᱡᱟᱦᱟᱸᱭ ᱫᱟᱞᱟᱞ ᱠᱚ ᱛᱟᱦᱮᱸ ᱠᱟᱱᱟ, ᱱᱩᱠᱩᱣᱟᱜ ᱵᱤᱨᱳᱫᱷ ᱨᱮ ᱜᱚᱴᱟ ᱦᱩᱭᱩᱜ ᱠᱟᱱᱟ ᱥᱟᱱᱛᱟᱲ ᱟᱹᱫᱤᱵᱟᱹᱥᱤ ᱡᱟᱦᱟᱸᱭ ᱠᱚ ᱢᱟᱹᱱᱢᱤ ᱠᱚᱠᱚ ᱛᱟᱦᱮᱸ ᱠᱟᱱᱟ, ᱥᱟᱱᱟᱢ ᱠᱚᱴᱷᱮᱱ ᱜᱮ ᱞᱟᱹᱭ ᱯᱟᱥᱱᱟᱣ ᱮ ᱮᱦᱚᱵ ᱠᱮᱫᱟ ᱡᱮ ᱫᱮᱞᱟ ᱥᱟᱱᱟᱢ ᱥᱟᱱᱛᱟᱲ ᱟᱹᱫᱤᱵᱟᱹᱥᱤ, ᱢᱩᱱᱰᱟ, ᱵᱷᱩᱢᱤᱡᱽ ᱥᱟᱱᱟᱢ ᱠᱚᱵᱚᱱ ᱢᱤᱫᱚᱜᱼᱟ ᱟᱨ ᱢᱤᱫ ᱠᱟᱛᱮ ᱱᱩᱠᱩ ᱫᱚᱵᱚᱱ ᱞᱟᱜᱟ ᱠᱚᱣᱟ, ᱟᱵᱚᱣᱟᱜ ᱫᱤᱥᱚᱢ ᱟᱵᱚ ᱵᱚᱱ ᱨᱟᱡᱟ᱾ ᱱᱮᱜᱼᱮ ᱱᱤᱭᱟᱹ ᱥᱞᱳᱜᱟᱱ ᱥᱟᱢᱟᱝ ᱨᱮ ᱫᱚᱦᱚ ᱠᱟᱛᱮ ᱞᱟᱹᱲᱦᱟᱹᱭ ᱮ ᱮᱦᱚᱵ ᱠᱮᱫᱟ᱾ ᱟᱨ ᱱᱚᱜᱼᱚ ᱱᱚᱣᱟ ᱡᱟᱭᱜᱟ ᱨᱮᱜᱮ ᱤᱝᱨᱮᱡᱽ ᱥᱚᱨᱠᱟᱨ ᱨᱮᱱ ᱡᱟᱦᱟᱸᱭ ᱫᱟᱞᱟᱞ ᱢᱚᱦᱟᱡᱚᱱ ᱥᱩᱫᱠᱚᱨ, ᱱᱩᱠᱩ ᱨᱮᱱ ᱢᱮᱫ ᱨᱮᱱ ᱵᱟᱹᱞᱤ ᱦᱩᱭᱱᱟ ᱵᱤᱨᱥᱟ ᱢᱩᱱᱰᱟ ᱫᱚ᱾ ᱟᱯᱮ ᱥᱟᱱᱟᱢ ᱠᱚᱜᱮ ᱯᱮ ᱵᱟᱲᱟᱭ ᱛᱟᱵᱚᱱᱟ, 1875 ᱥᱟᱞ ᱨᱮᱱᱟᱜ 15 ᱱᱚᱵᱷᱮᱢᱵᱚᱨ ᱛᱟᱹᱨᱤᱠᱷ ᱨᱮ ᱡᱚᱱᱢᱚ ᱛᱟᱭ, ᱟᱨ 1900 ᱥᱟᱞ ᱨᱮᱱᱟᱜ 6 ᱡᱩᱱ ᱟᱡᱟᱜ ᱦᱩᱭᱩᱜ ᱠᱟᱱᱟ ᱨᱟᱸᱪᱤ ᱡᱮᱞ ᱨᱮ ᱦᱩᱭᱩᱜ ᱠᱟᱱᱟ ᱟᱡᱟᱜ ᱢᱨᱤᱛᱭᱩ ᱦᱩᱭᱩᱜ ᱠᱟᱱᱟ᱾ ᱥᱚᱨᱠᱟᱨᱤ ᱵᱷᱟᱵᱽᱛᱮ ᱡᱟᱦᱟᱸ ᱨᱤᱯᱳᱨᱴ ᱠᱚ ᱮᱢ ᱮᱫᱟ, ᱚᱸᱰᱮ ᱠᱷᱚᱱ ᱠᱚ ᱞᱟᱹᱭ ᱮᱫᱟ ᱡᱮ ᱵᱟᱝᱢᱟ ᱵᱤᱨᱥᱟ ᱢᱩᱱᱰᱟ ᱫᱚ ᱠᱚᱞᱮᱨᱟ ᱦᱩᱭ ᱞᱮᱱᱟ᱾ ᱟᱵᱚ ᱥᱟᱱᱛᱟᱲ ᱟᱹᱫᱤᱵᱟᱹᱥᱤ ᱜᱟᱛᱟᱠ ᱨᱮᱱ ᱢᱟᱹᱱᱢᱤ ᱠᱚ ᱡᱟᱦᱟᱸ ᱵᱚᱱ ᱫᱟᱹᱵᱤᱭᱮᱫᱟ, ᱡᱟᱦᱟᱸ ᱵᱚᱱ ᱞᱟᱹᱭᱫᱟ ᱡᱮ ᱤᱝᱨᱮᱡᱽ ᱥᱚᱨᱠᱟᱨ ᱵᱤᱨᱥᱟ ᱢᱩᱱᱰᱟ ᱡᱩᱫᱤ ᱵᱟᱧᱪᱟᱣ ᱞᱮᱱᱠᱷᱟᱱᱮ ᱟᱨᱚ ᱱᱟᱣᱟ ᱠᱟᱨᱛᱮ ᱵᱤᱫᱽᱨᱳᱦᱚᱭ ᱮᱦᱚᱵᱟ, ᱚᱨᱛᱷᱟᱛ ᱱᱩᱭ ᱫᱚ ᱜᱚᱡ ᱦᱩᱭᱩᱜᱼᱟ, ᱯᱷᱟᱹᱥᱤ ᱵᱟᱝ ᱠᱟᱛᱮ ᱵᱤᱥ ᱮᱢ ᱠᱟᱛᱮ ᱠᱚ ᱜᱚᱡ ᱟᱠᱟᱫᱮᱭᱟ᱾ ᱥᱟᱱᱛᱟᱲ ᱟᱹᱫᱤᱵᱟᱹᱥᱤ ᱜᱟᱛᱟᱠ ᱨᱮᱱ ᱦᱚᱲ ᱠᱚ ᱢᱚᱱᱮᱭᱮᱫᱟ᱾ ᱛᱚ ᱱᱮᱜᱼᱮ ᱱᱤᱝᱠᱟᱹᱱ ᱢᱤᱫᱴᱟᱝ ᱵᱤᱨ ᱡᱳᱫᱽᱫᱷᱟ ᱟᱵᱚ ᱛᱟᱞᱟᱨᱮ ᱛᱟᱦᱮᱸ ᱠᱟᱱᱟᱭ, ᱩᱱᱤᱭᱟᱜ ᱜᱮ ᱡᱚᱱᱚᱢ ᱢᱟᱦᱟ ᱟᱵᱚ ᱵᱚᱱ ᱢᱟᱱᱟᱣ ᱮᱫᱟ ᱜᱚᱴᱟ ᱫᱤᱥᱚᱢ ᱫᱩᱱᱤᱭᱟᱹ ᱡᱩᱲᱮ᱾ ᱫᱮᱞᱟ ᱮᱱᱠᱷᱟᱱ ᱚᱠᱟ ᱠᱚᱨᱮ ᱪᱮᱫ ᱞᱮᱠᱟ ᱠᱟᱛᱮᱫ ᱵᱤᱨᱥᱟ ᱢᱩᱱᱰᱟ ᱡᱚᱱᱚᱢ ᱢᱟᱦᱟ ᱵᱚᱱ ᱢᱟᱱᱟᱣ ᱵᱟᱛᱟᱣ ᱮᱫᱟ, ᱱᱤᱛᱚᱜ ᱫᱚ ᱚᱱᱟ ᱪᱤᱛᱟᱹᱨ ᱵᱚᱱ ᱧᱮᱞ ᱞᱮᱜᱮ᱾ ᱟᱨ ᱪᱮᱫ ᱠᱚ ᱟᱵᱚᱨᱮᱱ ᱥᱩᱥᱟᱹᱨᱤᱭᱟᱹ ᱠᱚ ᱵᱤᱨᱥᱟ ᱢᱩᱱᱰᱟ ᱡᱚᱱᱚᱢ ᱫᱤᱱ ᱵᱟᱠᱷᱨᱟ ᱛᱮᱠᱚ ᱞᱟᱹᱭᱮᱫ ᱛᱟᱵᱚᱱᱟ, ᱱᱚᱜᱼᱚ ᱱᱚᱣᱟ ᱠᱟᱛᱷᱟ ᱠᱚᱜᱮ ᱱᱤᱛᱚᱜ ᱫᱚᱵᱚᱱ ᱧᱮᱞ ᱞᱮᱜᱮ ᱥᱮᱵᱚᱱ ᱟᱸᱡᱚᱢ ᱥᱟᱸᱜᱮ ᱞᱮᱜᱮ᱾ शोषण किया जा रहा था, अत्याचार किया जा रहा था, उसके विरुद्ध भगवान बिरसा मुंडा ने अंग्रेजों के विरुद्ध लड़ाई का आह्वान किया था और इसी का नतीजा था कि 1908 में अंग्रेजों द्वारा सीएंडटी एक्ट पारित किया गया, जिससे हमें जल, जंगल, जमीन पर अधिकार मिल सके, खेती का अधिकार मिल सके। हमारे जमीनों को गैर आदिवासियों द्वारा ना हड़पा जाए, इसलिए ये कानून अंग्रेजों द्वारा बनाया गया कि आदिवासियों की जगह जमीन किसी गैर आदिवासी द्वारा नहीं लिया जा सकता है या किसी गैर आदिवासी को बेचा नहीं जा सकता। अगर हम भारतीय इतिहास में देखें तो हमारे जितने भी महापुरुष हुए, जिन महापुरुषों ने अंग्रेजों के विरुद्ध, जमींदारों के विरुद्ध ᱟᱢ ᱡᱩᱫᱤ ᱵᱩᱜᱤᱭᱟᱜ ᱮᱢ ᱠᱷᱚᱡᱽ ᱠᱷᱟᱱ, ᱟᱢ ᱫᱚ ᱟᱢᱟᱜ ᱫᱤᱥᱚᱢ ᱛᱮ ᱨᱩᱣᱟᱹᱲ ᱪᱟᱞᱟᱜ ᱯᱮ᱾ ᱟᱯᱮ ᱫᱚ ᱟᱯᱮᱭᱟᱜ ᱫᱤᱥᱚᱢ ᱛᱮ ᱨᱩᱣᱟᱹᱲ ᱪᱟᱞᱟᱜ ᱯᱮ᱾ ᱛᱚ ᱱᱚᱝᱠᱟᱱᱟᱜ ᱠᱟᱛᱷᱟ, ᱵᱷᱟᱨᱚᱛ ᱪᱷᱟᱲᱚ ᱟᱱᱫᱳᱞᱚᱱ ᱨᱮᱭᱟᱜ ᱠᱟᱛᱷᱟ, ᱡᱮ ᱵᱷᱟᱨᱚᱛ ᱪᱷᱟᱲᱚ ᱟᱱᱫᱳᱞᱚᱱ ᱥᱮᱢ ᱛᱚ ᱱᱤᱭᱟᱹ ᱦᱚᱸ ᱛᱟᱦᱮᱸ ᱠᱟᱱᱟ᱾ ᱤᱧ ᱠᱚᱠᱷᱚᱱᱳ ᱢᱚᱦᱟᱛᱢᱟ ᱜᱟᱱᱫᱷᱤ ᱫᱚ ᱵᱟᱹᱧ ᱚᱯᱚᱢᱟᱱᱮ ᱠᱟᱱᱟ, ᱵᱟᱹᱧ ᱠᱷᱟᱴᱚᱭᱮᱫᱮ ᱠᱟᱱᱟ, ᱢᱮᱱᱠᱷᱟᱱ ᱤᱛᱤᱦᱟᱥ ᱨᱮᱭᱟᱜ ᱯᱟᱛᱟ ᱨᱮ ᱱᱚᱣᱟ ᱠᱤᱱᱛᱩ ᱠᱟᱹᱴᱤᱡ ᱪᱩᱞᱩᱝ ᱦᱚᱸ ᱚᱞ ᱵᱟᱹᱱᱩᱜᱼᱟ᱾ ᱛᱮᱦᱤᱧ ᱡᱩᱫᱤ ᱟᱵᱚᱨᱮᱱ ᱜᱤᱫᱟᱹᱨ ᱯᱤᱫᱟᱹᱨ ᱠᱳᱱᱳ ᱠᱚᱥᱪᱮᱱ ᱨᱮ ᱧᱩᱨᱟ, ᱯᱟᱹᱦᱤᱞ ᱵᱷᱟᱨᱚᱛ ᱵᱚᱨᱥᱚ ᱨᱮ ᱵᱷᱟᱨᱚᱛ ᱪᱷᱟᱲᱚ ᱟᱱᱫᱳᱞᱚᱱ ᱚᱠᱚᱭ ᱠᱚᱨᱟᱣ ᱞᱮᱫᱟ? ᱮᱠᱫᱚᱢ ᱡᱟᱦᱟᱸ ᱫᱚ ᱥᱚᱴᱷᱤᱠ ᱩᱛᱛᱚᱨ ᱠᱚ ᱢᱚᱱᱮᱭᱟ, ᱱᱚᱣᱟ ᱫᱚ ᱢᱚᱦᱟᱛᱢᱟ ᱜᱟᱱᱫᱷᱤ ᱠᱚ ᱚᱞᱟ᱾ ᱢᱚᱦᱟᱛᱢᱟ ᱜᱟᱱᱫᱷᱤ ᱠᱚᱠᱷᱚᱱᱳ ᱵᱟᱹᱧ ᱠᱟᱹᱴᱤᱡ ᱮᱫᱮ ᱠᱟᱱᱟ, ᱢᱮᱱᱠᱷᱟᱱ ᱢᱚᱦᱟᱛᱢᱟ ᱜᱟᱱᱫᱷᱤ ᱠᱷᱚᱱ ᱟᱭᱢᱟ ᱞᱟᱦᱟᱨᱮ, ᱟᱭᱢᱟ ᱵᱚᱪᱷᱚᱨ ᱞᱟᱦᱟᱨᱮ ᱱᱩᱭ ᱵᱷᱚᱜᱚᱵᱟᱱ ᱵᱤᱨᱥᱟ ᱢᱩᱱᱰᱟᱭ ᱞᱟᱹᱭ ᱞᱮᱫᱟ, ᱯᱩᱸᱰ ᱦᱟᱨᱛᱟ ᱵᱤᱞᱟᱹᱛᱤ ᱥᱮᱛᱟ, ᱟᱢ ᱡᱩᱫᱤ ᱵᱩᱜᱤᱭᱟᱜ ᱮᱢ ᱠᱷᱚᱡᱽ ᱠᱷᱟᱱ, ᱟᱢ ᱫᱚ ᱟᱢᱟᱜ ᱫᱤᱥᱚᱢ ᱛᱮ ᱨᱩᱣᱟᱹᱲ ᱪᱟᱞᱟᱜ ᱢᱮ᱾ ᱴᱷᱤᱠ ᱱᱚᱣᱟ ᱫᱚ ᱢᱚᱦᱟᱛᱢᱟ ᱜᱟᱱᱫᱷᱤᱭᱟᱜ ᱡᱟᱦᱟᱸ ᱵᱷᱟᱨᱚᱛ ᱪᱷᱟᱲᱚ ᱟᱱᱫᱳᱞᱚᱱ ᱛᱟᱦᱮᱸ ᱠᱟᱱᱟ, ᱩᱱ ᱚᱠᱛᱚ ᱨᱮ ᱵᱷᱟᱨᱚᱛ ᱪᱷᱟᱲᱚ ᱟᱱᱫᱳᱞᱚᱱ ᱯᱚᱛᱷ ᱮ ᱩᱫᱩᱜ ᱞᱮᱫᱟ ᱵᱤᱨᱥᱟ ᱢᱩᱱᱰᱟ᱾ ᱴᱷᱤᱠ ᱱᱚᱣᱟ ᱠᱚ ᱤᱛᱤᱦᱟᱥ ᱵᱟᱹᱭ ᱵᱟᱹᱭ ᱛᱮ ᱫᱟᱯᱟᱞ ᱟᱠᱟᱫᱟ ᱠᱚ, ᱵᱟᱠᱚ ᱚᱞ ᱟᱠᱟᱫᱟ᱾ ᱚᱱᱟ ᱛᱮᱜᱮ ᱜᱚᱱᱚ ᱥᱚᱝᱜᱚᱴᱷᱚᱱ ᱠᱚ ᱛᱮᱭᱟᱨ ᱞᱮᱫᱟ, ᱥᱤᱫᱩ ᱠᱟᱹᱱᱦᱩ ᱛᱟᱠᱚ ᱜᱚᱱᱚ ᱥᱚᱝᱜᱚᱴᱷᱚᱱ ᱠᱚ ᱛᱮᱭᱟᱨ ᱞᱮᱫᱟ, ᱵᱤᱨᱥᱟ ᱢᱩᱱᱰᱟ ᱜᱚᱱᱚ ᱥᱚᱝᱜᱚᱴᱷᱚᱱ ᱮ ᱛᱮᱭᱟᱨ ᱞᱮᱫᱟ᱾ ᱤᱱᱟᱹ ᱥᱟᱶᱛᱮ ᱟᱭᱢᱟ ᱜᱚᱱᱚ ᱥᱚᱝᱜᱚᱴᱷᱚᱱ ᱠᱚ ᱛᱮᱭᱟᱨ ᱤᱫᱤ ᱟᱠᱟᱫᱟ᱾ ᱵᱷᱟᱨᱚᱛ ᱵᱚᱨᱥᱚ ᱥᱟᱫᱷᱤᱱᱚᱛᱟᱭᱮᱱᱟ, ᱛᱮᱦᱤᱧ ᱵᱷᱟᱨᱚᱛ ᱵᱚᱨᱥᱚ ᱥᱟᱫᱷᱤᱱᱚᱛᱟ ᱠᱷᱚᱱ ᱟᱭᱢᱟ ᱛᱟᱵ ᱮᱱᱟ, ᱟᱭᱢᱟ ᱵᱚᱪᱷᱚᱨ ᱛᱟᱵ ᱮᱱᱟ᱾ ᱛᱟᱵ ᱠᱟᱛᱮ ᱦᱚᱸ ᱠᱤᱱᱛᱩ ᱱᱤᱛ ᱦᱚᱸ ᱜᱟᱶᱛᱟ ᱞᱮᱠᱟᱱ ᱵᱷᱟᱨᱚᱛ ᱵᱚᱨᱥᱚ ᱨᱮ ᱟᱭᱢᱟ ᱩᱛᱟᱹᱨ ᱜᱚᱱᱚ ᱥᱚᱝᱜᱚᱴᱷᱚᱱ ᱵᱮᱨᱮᱫ ᱨᱟᱠᱟᱵ ᱦᱩᱭᱩᱜ ᱠᱟᱱᱟ᱾ ᱪᱮᱫᱟᱜ? ᱱᱤᱛᱚᱜ ᱟᱵᱚᱣᱟᱜ ᱦᱚᱠ ᱤᱫᱤ ᱠᱟᱛᱮ, ᱫᱟᱹᱵᱤ ᱫᱟᱣᱟ ᱤᱫᱤ ᱠᱟᱛᱮ, ᱡᱟᱦᱟᱸ ᱵᱤᱨᱥᱟ ᱢᱩᱱᱰᱟ ᱠᱚᱠᱚ ᱞᱟᱹᱭ ᱞᱮᱫᱟ, ᱡᱟᱦᱟᱸ ᱫᱟᱹᱵᱤ ᱠᱚ ᱠᱷᱚᱡᱽ ᱞᱮᱫᱟ, ᱡᱟᱦᱟᱸ ᱥᱤᱫᱩ ᱠᱟᱹᱱᱦᱩ ᱛᱟᱠᱚ ᱫᱟᱹᱵᱤ ᱠᱚ ᱠᱷᱚᱡᱽ ᱞᱮᱫᱟ, ᱛᱮᱦᱮᱧ ᱦᱚᱸ ᱴᱷᱤᱠ ᱥᱮᱢ ᱮᱠᱤ ᱫᱟᱹᱵᱤ ᱜᱮ ᱟᱵᱚ ᱵᱚᱱ ᱠᱷᱚᱡᱽ ᱠᱟᱱᱟ᱾ ᱢᱮᱱᱠᱷᱟᱱ ᱥᱚᱨᱠᱟᱨ ᱱᱤᱛ ᱦᱚᱸ ᱵᱷᱮᱞᱠᱤ ᱮᱢ ᱠᱟᱛᱮ, ᱵᱷᱮᱞᱠᱤ ᱮᱢ ᱠᱟᱛᱮ ᱥᱚᱨᱠᱟᱨ ᱱᱤᱛ ᱦᱚᱸ ᱟᱵᱚ ᱠᱚ ᱮᱲᱮ ᱟᱹᱜᱩ ᱵᱚᱱᱟ᱾ ᱠᱤᱪᱷᱩ ᱠᱤᱪᱷᱩ ᱠᱷᱮᱛᱨᱮ ᱱᱤᱛ ᱫᱷᱟᱹᱵᱤᱡ ᱛᱮ ᱛᱷᱚᱲᱟ ᱜᱟᱱ ᱵᱚᱱ ᱧᱟᱢ ᱮᱫᱟ, ᱧᱟᱢᱮᱫ ᱠᱟᱱᱟ ᱵᱚᱱ᱾ ᱛᱚ ᱢᱮᱱᱠᱷᱟᱱ ᱚᱱᱠᱟ ᱫᱷᱟᱹᱵᱤᱡ ᱮᱠᱷᱚᱱᱳ ᱚᱵᱫᱤ ᱟᱹᱭᱫᱟᱹᱨ, ᱟᱵᱚᱣᱟᱜ ᱚᱫᱷᱤᱠᱟᱨ, ᱟᱵᱚᱣᱟᱜ ᱦᱚᱠ ᱵᱟᱝ ᱵᱚᱱ ᱧᱟᱢ ᱟᱠᱟᱫᱟ᱾ ᱱᱚᱣᱟ ᱦᱚᱠ ᱧᱟᱢ ᱞᱟᱹᱜᱤᱫ ᱡᱟᱦᱟᱸ ᱜᱟᱶᱛᱟ 2010 ᱠᱷᱚᱱ, 2008 ᱠᱷᱚᱱ ᱱᱤᱛᱚᱜ ᱫᱷᱟᱹᱵᱤᱡ ᱡᱟᱦᱟᱸ ᱞᱟᱹᱲᱦᱟᱹᱭ ᱤᱫᱤᱭᱮᱫᱟ, ᱟᱯᱮ ᱥᱚᱸᱜᱮ ᱨᱮ ᱛᱟᱦᱮᱱ ᱛᱟᱵᱚᱱ ᱯᱮ᱾ ᱦᱤᱡᱩᱜ ᱠᱟᱱ ᱫᱤᱱ ᱦᱤᱞᱳᱜ ᱯᱚᱥᱪᱤᱢ ᱵᱟᱝᱞᱟ ᱪᱮ ᱜᱚᱴᱟ ᱵᱷᱟᱨᱚᱛ ᱵᱚᱨᱥᱚ ᱱᱚᱣᱟ ᱜᱟᱶᱛᱟᱭ ᱫᱩᱞ ᱫᱩᱞᱟᱹᱣᱟ᱾ ᱠᱷᱟᱹᱞᱤ ᱱᱩᱠᱩᱣᱟᱜ ᱟᱵᱚᱣᱟᱜ ᱫᱤᱥ ᱦᱩᱫᱤᱥ ᱛᱟᱦᱮᱱᱟ, ᱡᱟᱦᱟᱸ ᱫᱚ ᱵᱤᱨᱥᱟ ᱢᱩᱱᱰᱟ ᱛᱟᱠᱚᱣᱟᱜ ᱫᱤᱥ ᱦᱩᱫᱤᱥ ᱛᱟᱞᱟ ᱛᱮᱜᱮ ᱟᱵᱚ ᱵᱚᱱ ᱫᱩᱞ ᱫᱩᱞᱟᱹᱣᱟ᱾ ᱦᱤᱡᱩᱜ ᱠᱟᱱ ᱫᱤᱱ ᱨᱮ ᱠᱩᱨᱩᱢᱩᱴᱩ ᱦᱩᱭᱩᱜ ᱠᱟᱱᱟ ᱯᱚᱥᱪᱤᱢ ᱵᱟᱝᱞᱟ ᱨᱮ, ᱡᱟᱦᱟᱸ ᱫᱚ ᱠᱳᱞᱠᱟᱛᱟ ᱨᱟᱡᱽᱯᱚᱛᱷ ᱨᱮ ᱢᱤᱫᱴᱮᱱ ᱢᱟᱨᱟᱝ ᱢᱤᱴᱤᱝ ᱢᱤᱪᱷᱤᱞ ᱠᱚᱨᱟᱣ ᱞᱟᱹᱜᱤᱫ, ᱡᱟᱦᱟᱸ ᱟᱵᱚᱣᱟᱜ ᱦᱚᱠ ᱟᱹᱭᱫᱟᱹᱨᱤ ᱠᱚᱨᱟᱣ ᱞᱟᱹᱜᱤᱫ ᱯᱨᱚᱥᱛᱩᱛᱤ ᱠᱚᱨᱟᱣ ᱦᱩᱭᱩᱜ ᱠᱟᱱᱟ᱾ ᱱᱚᱣᱟ ᱯᱨᱚᱥᱛᱩᱛᱤ ᱨᱮ ᱴᱷᱤᱠ ᱤᱞᱮᱠᱥᱚᱱ ᱞᱟᱦᱟᱨᱮ ᱥᱚᱢᱵᱷᱚᱵᱚᱛᱚ ᱠᱚᱨᱟᱣ ᱦᱩᱭᱩᱜᱚᱜᱼᱟ᱾ ᱱᱚᱣᱟ ᱠᱚᱨᱟᱣ ᱦᱩᱭᱩᱜᱚᱜᱼᱟ᱾ ᱱᱚᱣᱟ ᱞᱟᱹᱜᱤᱫ ᱟᱯᱮ ᱨᱮᱰᱤ ᱛᱟᱦᱮᱱ ᱛᱟᱵᱚᱱ ᱯᱮ᱾ ᱪᱤᱠᱟᱛᱮ ᱟᱵᱚ ᱵᱚᱱ ᱪᱟᱞᱟᱜᱼᱟ, ᱛᱟᱭᱚᱢ ᱫᱟᱨᱟᱢ ᱜᱟᱞᱢᱟᱨᱟᱣ ᱠᱟᱛᱮ ᱨᱟᱡᱽᱯᱚᱛᱷ ᱨᱮ ᱡᱚᱛᱚᱠᱷᱚᱱ ᱵᱟᱵᱚᱱ ᱯᱷᱮᱰᱚᱜᱼᱟ, ᱛᱚᱛᱚᱠᱷᱚᱱ ᱠᱳᱱᱳ ᱨᱟᱡᱽᱱᱳᱭᱛᱤᱠ ᱫᱚᱞ ᱥᱮ ᱥᱚᱨᱠᱟᱨ, ᱵᱷᱟᱨᱚᱛ ᱥᱚᱨᱠᱟᱨᱮᱢ ᱞᱟᱹᱭ ᱦᱚᱪᱚᱣᱟᱱ, ᱪᱟᱦᱮ ᱨᱟᱡᱽᱡᱚ ᱥᱚᱨᱠᱟᱨᱮᱢ ᱞᱟᱹᱭ ᱦᱚᱪᱚᱣᱟᱱ, ᱟᱵᱚᱣᱟᱜ ᱫᱟᱹᱵᱤ ᱫᱟᱣᱟ ᱤᱫᱤ ᱠᱟᱛᱮ ᱛᱤᱥ ᱨᱮᱦᱚᱸ ᱵᱟᱠᱚ ᱦᱩᱫᱤᱥ ᱟᱠᱟᱱᱟ, ᱵᱟᱠᱚ ᱦᱩᱫᱤᱥᱚᱜ ᱠᱟᱱᱟ᱾ ᱟᱵᱚ ᱫᱚᱵᱚᱱ ᱦᱩᱫᱤᱥ ᱦᱚᱪᱚ ᱠᱚᱣᱟ᱾ ᱱᱚᱣᱟ ᱜᱮ ᱦᱩᱭᱩᱜ ᱠᱟᱱᱟ ᱫᱤᱥᱚᱢ ᱟᱹᱫᱤᱵᱟᱹᱥᱤ ᱜᱟᱶᱛᱟ ᱨᱮᱱᱟᱜ ᱠᱟᱹᱢᱤ ᱦᱚᱨᱟ᱾ ᱛᱤᱦᱤᱧ ᱡᱟᱦᱟᱸ ᱵᱤᱨ ᱵᱟᱱᱴᱟ ᱥᱤᱫᱩ ᱠᱟᱹᱱᱦᱩ, ᱵᱤᱨ ᱵᱟᱱᱴᱟ, ᱵᱤᱨ ᱵᱷᱚᱜᱚᱵᱟᱱ ᱵᱤᱨᱥᱟ ᱢᱩᱱᱰᱟ ᱛᱟᱠᱚᱣᱟᱜ ᱡᱟᱦᱟᱸ ᱦᱩᱫᱤᱥ ᱛᱟᱦᱮᱸ ᱠᱟᱱᱟ, ᱱᱚᱣᱟ ᱦᱩᱫᱤᱥ ᱛᱟᱞᱟ ᱛᱮᱜᱮ ᱱᱚᱣᱟ ᱜᱟᱶᱛᱟ ᱡᱟᱱᱟᱢ ᱟᱠᱟᱱᱟ᱾ ᱛᱤᱦᱤᱧ ᱱᱚᱣᱟ ᱜᱟᱶᱛᱟ ᱡᱤᱣᱮᱫ ᱫᱚᱦᱚ ᱨᱮᱱᱟᱜ ᱟᱯᱮ ᱠᱚᱣᱟᱜ ᱫᱟᱭᱤᱛᱛᱚ, ᱡᱚᱛᱚ ᱦᱚᱲᱟᱜ ᱫᱟᱭᱤᱛᱛᱚ᱾ ᱛᱤᱦᱤᱧ ᱜᱟᱶᱛᱟ ᱟᱹᱰᱤ ᱢᱟᱨᱟᱝ ᱞᱟᱹᱴᱩ ᱟᱠᱟᱱᱟ᱾ ᱛᱤᱦᱤᱧ ᱡᱮᱞᱟ ᱠᱷᱚᱱ ᱵᱤᱵᱷᱤᱱᱱᱚ ᱡᱮᱞᱟ ᱨᱮ ᱜᱟᱶᱛᱟ ᱵᱟᱲᱦᱟᱣ ᱠᱟᱱᱟ, ᱨᱟᱡᱽᱡᱚ ᱨᱮ ᱦᱩᱭ ᱠᱟᱱᱟ, ᱵᱤᱵᱷᱤᱱᱱᱚ ᱨᱟᱡᱽᱡᱚ ᱨᱮ ᱪᱟᱞᱟᱜ ᱠᱟᱱᱟ, ᱨᱟᱡᱽᱡᱚ ᱵᱟᱫ ᱠᱟᱛᱮ ᱵᱟᱝᱞᱟ ᱫᱤᱥᱚᱢ ᱦᱚᱸ ᱪᱟᱞᱟᱜ ᱠᱟᱱᱟ, ᱱᱮᱯᱟᱞ ᱦᱚᱸ ᱪᱟᱞᱟᱜ ᱠᱟᱱᱟ᱾ ᱛᱮᱦᱮᱧ ᱱᱚᱝᱠᱟᱱ ᱚᱵᱚᱥᱛᱷᱟ ᱨᱮ ᱟᱯᱮ ᱴᱷᱮᱱ ᱱᱮᱦᱚᱨᱤᱧ ᱫᱚᱦᱚᱭᱟ, ᱦᱤᱡᱩᱜ ᱠᱟᱱ ᱫᱤᱱ ᱨᱮ ᱡᱩᱢᱤᱫ ᱫᱚᱦᱚᱭ ᱞᱟᱹᱜᱤᱫ ᱥᱤᱫᱩ ᱠᱟᱹᱱᱦᱩ ᱛᱟᱠᱚᱣᱟᱜ ᱩᱭᱦᱟᱹᱨ ᱡᱟᱦᱟᱸ ᱢᱮᱱᱟᱜᱼᱟ, ᱵᱤᱨᱥᱟ ᱢᱩᱱᱰᱟ ᱛᱟᱠᱚᱣᱟᱜ ᱡᱟᱦᱟᱸ ᱩᱭᱦᱟᱹᱨ ᱢᱮᱱᱟᱜᱼᱟ, ᱱᱚᱣᱟ ᱠᱚ ᱩᱭᱦᱟᱹᱨ ᱟᱵᱚ ᱢᱤᱫ ᱫᱤᱱ ᱦᱤᱞᱳᱜ ᱵᱚᱱ ᱥᱟᱹᱨᱤᱭᱟ᱾ ᱱᱚᱣᱟ ᱟᱸᱥ ᱫᱚᱦᱚ ᱠᱟᱛᱮ ᱛᱮᱦᱮᱧ ᱤᱧᱟᱹᱜ ᱦᱩᱰᱤᱧ ᱵᱚᱠᱛᱚᱵᱵᱚ ᱱᱚᱰᱮ ᱜᱤᱧ ᱢᱩᱪᱟᱹᱫ ᱠᱮᱫᱟ᱾ ᱢᱟ ᱮᱱᱠᱷᱟᱱ ᱥᱟᱱᱟᱢ ᱠᱚᱜᱮ ᱩᱨᱜᱩᱢ ᱡᱚᱦᱟᱨ, ᱩᱞᱜᱩᱞᱟᱱ ᱦᱩᱞᱥᱟᱹᱭ ᱡᱚᱦᱟᱨ ᱵᱟᱲᱟᱭ ᱦᱚᱪᱚ ᱠᱟᱛᱮ ᱤᱧᱟᱹᱜ ᱦᱩᱰᱤᱧ ᱵᱚᱠᱛᱚᱵᱵᱚᱧ ᱢᱩᱪᱟᱹᱫ ᱠᱮᱫᱟ᱾ ᱡᱚᱦᱟᱨ᱾